ᱛᱚ ᱥᱟᱱᱟᱢ ᱠᱚᱧ ᱥᱟᱹᱜᱩᱱ ᱫᱟᱨᱟᱢᱮᱫ ᱯᱮ ᱡᱟᱹᱯᱤᱫ ᱮᱵᱷᱮᱱ ᱴᱮᱠᱱᱤᱠᱮᱞ ᱪᱮᱱᱮᱞ ᱛᱮ᱾ ᱱᱚᱣᱟ ᱵᱷᱤᱰᱤᱭᱳ ᱮᱛᱚᱦᱚᱵ ᱠᱷᱚᱱ ᱢᱩᱪᱟᱹᱫ ᱫᱷᱟᱹᱨᱤᱡ ᱧᱮᱞ ᱛᱟᱵᱚᱱ ᱯᱮ᱾ ᱟᱪᱪᱷᱟ, ᱟᱵᱚ ᱜᱩᱜᱩᱞ ᱴᱨᱟᱱᱥᱞᱮᱴ ᱥᱟᱱᱛᱟᱲᱤ ᱛᱮ, ᱥᱟᱱᱛᱟᱲᱤ ᱵᱟᱝ, ᱤᱝᱞᱤᱥ ᱟᱨ ᱚᱞᱪᱤᱠᱤ ᱛᱮ ᱪᱮᱫ ᱞᱮᱠᱟᱛᱮ ᱟᱹᱰᱤ ᱟᱞᱜᱟ ᱛᱮᱵᱚᱱ ᱴᱨᱟᱱᱥᱞᱮᱴᱟ, ᱚᱱᱟ ᱨᱮᱭᱟᱜ ᱠᱟᱹᱴᱤᱡ ᱫᱷᱟᱹᱲ ᱥᱩᱛᱩᱨᱤᱧ ᱞᱟᱹᱭ ᱟᱵᱚᱱ ᱠᱟᱱᱟ᱾ ᱯᱩᱭᱞᱩ ᱵᱚᱱ ᱪᱟᱞᱟᱣᱮᱱᱟ ᱠᱨᱳᱢ ᱵᱨᱟᱣᱡᱟᱨ᱾ ᱠᱨᱳᱢ ᱵᱨᱟᱣᱡᱟᱨ ᱪᱟᱞᱟᱣ ᱠᱟᱛᱮ ᱱᱚᱰᱮ ᱵᱚᱱ ᱚᱞᱟ ᱴᱨᱟᱱᱥᱞᱮᱴ google co.in᱾ ᱚᱸᱰᱮ ᱪᱟᱞᱟᱣ ᱠᱟᱛᱮ ᱪᱟᱞᱟᱜ ᱟᱵᱚᱱ, ᱳᱯᱚᱱ ᱱᱟ᱾ ᱳᱯᱚᱱ ᱠᱟᱛᱮ ᱱᱚᱰᱮ ᱠᱚᱱᱴᱨᱤᱵᱤᱭᱩᱴ ᱨᱮᱵᱚᱱ ᱚᱛᱟᱭᱟ᱾ ᱠᱚᱱᱴᱨᱤᱵᱤᱭᱩᱴ ᱨᱮ ᱚᱛᱟ ᱛᱟᱭᱚᱢ, ᱠᱞᱤᱠ ᱛᱟᱭᱚᱢ ᱛᱮᱵᱚᱱ ᱪᱟᱞᱟᱜᱼᱟ᱾ ᱱᱚᱜᱼᱚᱭ ᱥᱴᱟᱨᱴ ᱧᱮᱞᱚᱜ ᱠᱟᱱᱟ, ᱜᱮᱴ ᱥᱴᱟᱨᱴ ᱨᱮᱵᱚᱱ ᱠᱞᱤᱠᱟ᱾ ᱚᱱᱟ ᱛᱟᱭᱚᱢ ᱱᱚᱰᱮ ᱧᱮᱞᱟᱵᱚᱱ ᱥᱟᱱᱛᱟᱲᱤ ᱦᱤᱡᱩᱜ ᱠᱟᱱᱟ ᱪᱮ ᱵᱟᱝᱟ᱾ ᱡᱩᱫᱤ ᱵᱟᱭ ᱦᱤᱡᱩᱜ ᱠᱟᱱᱟ, ᱱᱚᱰᱮ ᱵᱚᱱ ᱥᱟᱨᱪᱟ ᱥᱟᱱᱛᱟᱲᱤ᱾ ᱥᱟᱱᱛᱟᱲᱤ ᱦᱮᱡ ᱮᱱᱟ᱾ ᱱᱤᱛᱚᱜ ᱱᱚᱰᱮ ᱵᱚᱱ ᱠᱞᱤᱠᱟ ᱥᱟᱱᱛᱟᱲ ᱪᱮᱛᱟᱱ ᱨᱮ, ᱛᱟᱨᱯᱚᱨᱮ ᱠᱚᱱᱴᱤᱱᱤᱭᱩ᱾ ᱠᱚᱱᱴᱤᱱᱤᱭᱩ ᱚᱛᱟ ᱛᱟᱭᱚᱢ ᱱᱚᱜᱼᱚᱭ "Tell us if you this translation are correct", ᱱᱚᱰᱮ ᱵᱚᱱ ᱚᱛᱟ ᱫᱟᱲᱮᱭᱟᱜᱼᱟ᱾ ᱚᱛᱟ ᱠᱟᱛᱮ ᱱᱚᱜᱼᱚᱭ ᱦᱮᱡ ᱮᱱᱟ᱾ ᱱᱚᱣᱟ ᱠᱚ ᱠᱚᱨᱮᱠᱴ ᱪᱮ ᱤᱱᱠᱚᱨᱮᱠᱴ ᱟᱠᱟᱱᱟ, ᱚᱱᱟ ᱡᱚᱛᱚ ᱵᱚᱱ ᱤᱭᱟᱹᱭᱟ, ᱚᱠᱟ ᱫᱚ ᱠᱚᱨᱮᱠᱴ, ᱚᱠᱟ ᱫᱚ ᱤᱱᱠᱚᱨᱮᱠᱴ᱾ ᱡᱩᱫᱤ ᱱᱚᱣᱟ ᱥᱮᱱᱴᱮᱱᱥ ᱤᱱᱠᱚᱨᱮᱠᱴ ᱜᱮᱭᱟ, ᱮᱱᱠᱷᱟᱱ ᱱᱩᱭ ᱠᱤ ᱵᱚᱱ ᱚᱛᱟᱭᱟ, ᱟᱨ ᱡᱩᱫᱤ ᱠᱚᱨᱮᱠᱴ ᱜᱮᱭᱟ, ᱮᱱᱠᱷᱟᱱ ᱱᱩᱭ ᱵᱚᱱ ᱚᱛᱟᱭᱟ, correct. "Please click here to return to the previous page." ᱯᱟᱹᱪᱷᱞᱟᱹ ᱥᱟᱦᱴᱟ ᱨᱩᱣᱟᱹᱲ ᱞᱟᱹᱜᱤᱫ ᱫᱟᱭᱟ ᱠᱟᱛᱮ ᱱᱚᱰᱮ ᱞᱤᱱ ᱢᱮ᱾ ᱱᱚᱣᱟ ᱥᱮᱱᱴᱮᱱᱥ ᱴᱷᱤᱠ ᱜᱮᱭᱟ, ᱮᱱᱠᱷᱟᱱ ᱱᱚᱰᱮ ᱫᱚ ᱠᱚᱨᱮᱠᱴ ᱵᱚᱱ ᱮᱢᱟ᱾ ᱱᱚᱝᱠᱟ ᱜᱮ ᱟᱨᱦᱚᱸ ᱦᱤᱡᱩᱜᱼᱟ, I wish that it would snow. ᱤᱧ ᱟᱥᱟᱭᱟᱹᱧ ᱡᱮ ᱱᱤᱛᱚᱜ ᱵᱚᱨᱚᱯᱷ ᱧᱩᱨᱩᱜᱼᱟ᱾ ᱱᱚᱣᱟ ᱦᱚᱸ ᱴᱷᱤᱠ ᱜᱮᱭᱟ, ᱮᱱᱠᱷᱟᱱ ᱠᱚᱨᱮᱠᱴ᱾ ᱱᱚᱝᱠᱟ ᱜᱮ 10ᱴᱤ ᱥᱮᱱᱴᱮᱱᱥ ᱦᱤᱡᱩᱜᱼᱟ, ᱱᱚᱣᱟ ᱵᱚᱱ ᱠᱟᱹᱢᱤᱭᱟ᱾ ᱟᱨ ᱚᱱᱟ ᱛᱟᱭᱚᱢ ᱟᱨᱦᱚᱸ ᱢᱤᱫᱴᱟᱝ ᱠᱟᱹᱢᱤ ᱢᱮᱱᱟᱜᱼᱟ᱾ ᱛᱟᱨᱯᱚᱨᱮ ᱴᱨᱟᱱᱥᱞᱮᱴ ᱣᱟᱨᱰᱥ ᱮᱱᱰ ᱯᱷᱨᱮᱡᱽ, ᱱᱚᱰᱮ ᱦᱚᱸ ᱪᱟᱞᱟᱣ ᱠᱟᱛᱮ ᱱᱚᱣᱟ ᱡᱟᱦᱟᱸ ᱤᱝᱞᱤᱥ ᱛᱮ ᱚᱞ ᱟᱠᱟᱱᱟ, need to expand your Bakul but don't want to add to your MPLS course, ᱱᱚᱣᱟ ᱱᱚᱰᱮ ᱚᱞ ᱪᱤᱠᱤ ᱛᱮᱵᱚᱱ ᱴᱨᱟᱱᱥᱞᱮᱥᱚᱱᱟ᱾ ᱱᱚᱣᱟ ᱢᱳᱵᱟᱭᱤᱞ ᱵᱷᱟᱨᱥᱚᱱ ᱦᱚᱸ ᱜᱟᱱᱚᱜᱼᱟ, ᱢᱳᱵᱟᱭᱤᱞ ᱵᱷᱟᱨᱥᱚᱱ ᱨᱮᱭᱟᱜ ᱦᱚᱸ ᱱᱟᱜ ᱤᱧ ᱱᱚᱣᱟ ᱵᱷᱤᱰᱤᱭᱳ ᱨᱤᱧ ᱮᱢᱮᱜᱼᱟ᱾ ᱛᱚᱵᱮ ᱚᱞ ᱪᱤᱠᱤ ᱛᱮ ᱠᱷᱟᱱ ᱱᱚᱰᱮ ᱢᱤᱫᱴᱟᱝ ᱜᱩᱜᱩᱞ ᱥᱟᱱᱛᱟᱲᱤ ᱚᱞ ᱪᱤᱠᱤ ᱠᱤᱵᱳᱨᱰ, ᱱᱚᱣᱟ ᱵᱚᱱ ᱚᱛᱟ ᱞᱮᱠᱷᱟᱱ ᱱᱚᱰᱮ ᱦᱚᱸ ᱦᱤᱡᱩᱜᱼᱟ᱾ ᱛᱚ ᱚᱞ ᱪᱤᱠᱤ ᱛᱮᱵᱚᱱ ᱴᱟᱭᱤᱯ ᱫᱟᱲᱮᱭᱟᱜᱼᱟ᱾ ᱱᱚᱝᱠᱟ ᱵᱚᱱ ᱴᱟᱭᱤᱯ ᱫᱟᱲᱮᱭᱟᱜᱼᱟ᱾ ᱡᱟᱦᱟᱸᱭ ᱠᱚᱵᱚᱱ ᱵᱟᱰᱟᱭ ᱠᱟᱱᱟ, ᱤᱝᱞᱤᱥ ᱡᱟᱹᱥᱛᱤ ᱵᱚᱱ ᱵᱟᱰᱟᱭᱟ, ᱮᱱᱠᱷᱟᱱ ᱫᱚ ᱱᱚᱣᱟ ᱴᱨᱟᱱᱥᱞᱮᱥᱚᱱ ᱦᱟᱨᱟ ᱵᱩᱨᱩᱭ ᱛᱟᱵᱚᱱ ᱯᱮ᱾ ᱛᱤᱱᱟᱹᱜ ᱜᱮ ᱠᱤᱥᱟᱹᱬᱚᱜᱼᱟ, ᱩᱱᱟᱹᱜ ᱜᱮ ᱟᱵᱚ ᱢᱳᱵᱟᱭᱤᱞ ᱨᱮ ᱜᱩᱜᱩᱞ ᱴᱨᱟᱱᱥᱞᱮᱴ ᱟᱹᱰᱤ ᱟᱞᱜᱟ ᱛᱮ ᱵᱚᱱ ᱧᱟᱢ ᱫᱟᱲᱮᱭᱟᱜᱼᱟ ᱟᱨ ᱵᱚᱱ ᱤᱭᱟᱹ ᱫᱟᱲᱮᱭᱟᱜᱼᱟ᱾ ᱛᱚᱵᱮ ᱯᱩᱭᱞᱩ ᱱᱚᱣᱟ ᱠᱚ ᱢᱟᱲᱟᱝ ᱵᱚᱱ ᱠᱤᱥᱟᱹᱬᱟ, ᱱᱚᱣᱟ ᱠᱚ ᱢᱟᱲᱟᱝ ᱪᱮᱫ ᱞᱮᱠᱟ ᱢᱟᱲᱟᱝ ᱥᱮᱱ ᱞᱟᱦᱟᱜᱼᱟ, ᱚᱱᱟ ᱵᱚᱱ ᱨᱤᱠᱟᱹᱭ ᱢᱟ᱾ ᱛᱚᱵᱮ ᱮᱱᱟᱝ ᱚᱱᱟ ᱜᱩᱜᱩᱞ ᱴᱨᱟᱱᱥᱞᱮᱴ ᱡᱟᱦᱟᱸ ᱞᱮᱠᱟ ᱤᱝᱞᱤᱥ ᱛᱮᱢ ᱚᱛᱟ ᱠᱮᱫ ᱠᱷᱟᱱ ᱜᱮ ᱥᱮᱱᱴᱮᱱᱥ ᱦᱤᱱᱫᱤ ᱛᱮ ᱦᱤᱡᱩᱜᱼᱟ, ᱚᱱᱠᱟ ᱜᱮ ᱟᱵᱚ ᱦᱚᱸ ᱤᱝᱞᱤᱥ ᱛᱮᱢ ᱚᱞᱟ, ᱚᱱᱟ ᱨᱮᱭᱟᱜ ᱚᱞ ᱪᱤᱠᱤ ᱛᱮ ᱥᱟᱱᱛᱟᱲ ᱛᱮ ᱴᱨᱟᱱᱥᱞᱮᱥᱚᱱ ᱠᱟᱛᱮ ᱦᱤᱡᱩᱜᱼᱟ᱾ ᱱᱚᱜᱼᱚ ᱱᱚᱝᱠᱟ᱾ ᱱᱚᱣᱟ ᱦᱚᱸ 10ᱴᱤ ᱱᱚᱝᱠᱟ ᱦᱤᱡᱩᱜᱼᱟ ᱥᱮᱱᱴᱮᱱᱥ, ᱤᱝᱞᱤᱥ ᱥᱮᱱᱴᱮᱱᱥ᱾ ᱚᱱᱟ ᱛᱟᱭᱚᱢ ᱱᱚᱜᱼᱚ ᱱᱚᱣᱟ ᱢᱤᱫᱴᱟᱝ ᱢᱮᱱᱟᱜᱼᱟ ᱤᱢᱯᱮᱠᱴ᱾ ᱤᱧ ᱡᱟᱦᱳ ᱵᱟᱨᱭᱟ ᱱᱚᱣᱟ ᱠᱚᱨᱮᱠᱴ ᱤᱭᱟᱹᱧ ᱤᱭᱟᱹ ᱟᱠᱟᱫᱼᱟ, ᱚᱱᱟᱛᱮ ᱤᱧᱟᱹᱜ ᱠᱚᱱᱴᱨᱤᱵᱤᱭᱩᱥᱚᱱ 2 ᱫᱮᱠᱷᱟᱣᱮᱫᱼᱟ᱾ ᱱᱚᱣᱟ ᱪᱮᱫ ᱞᱮᱠᱟ ᱵᱚᱱ ᱦᱟᱨᱟ ᱵᱩᱨᱩᱭ ᱞᱮᱠᱷᱟᱱ ᱤᱝᱞᱤᱥ ᱴᱩ ᱚᱞ ᱪᱤᱠᱤ ᱟᱹᱰᱤ ᱟᱞᱜᱟᱛᱮ ᱜᱩᱜᱩᱞ ᱴᱨᱟᱱᱥᱞᱮᱥᱚᱱ ᱦᱩᱭ ᱫᱟᱲᱮᱭᱟᱜᱼᱟ᱾ ᱢᱳᱵᱟᱭᱤᱞ ᱯᱷᱳᱱ ᱟᱨ ᱵᱟᱝ ᱥᱢᱟᱨᱴ ᱯᱷᱳᱱ ᱛᱮ ᱥᱟᱱᱛᱟᱲᱤ ᱚᱞ ᱪᱤᱠᱤ ᱜᱩᱜᱩᱞ ᱴᱨᱟᱱᱥᱞᱮᱥᱚᱱ ᱪᱮᱫ ᱞᱮᱠᱟ ᱵᱚᱱ ᱦᱟᱨᱟ ᱵᱩᱨᱩᱭᱟ, ᱫᱮᱞᱟ ᱱᱚᱣᱟ ᱵᱷᱤᱰᱤᱭᱳ ᱧᱮᱞ ᱛᱟᱵᱚᱱ ᱯᱮ᱾ ᱟᱯᱮ ᱦᱚᱸ ᱟᱯᱮᱭᱟᱜ ᱥᱢᱟᱨᱴ ᱯᱷᱳᱱ ᱛᱮ ᱥᱟᱱᱛᱟᱲᱤ ᱜᱩᱜᱩᱞ ᱴᱨᱟᱱᱥᱞᱮᱴ ᱯᱮ ᱦᱟᱨᱟ ᱵᱩᱨᱩ ᱫᱟᱲᱮᱭᱟᱜᱼᱟ᱾ ᱱᱚᱣᱟ ᱵᱷᱤᱰᱤᱭᱳ ᱧᱮᱞ ᱛᱟᱵᱚᱱ ᱯᱮ᱾ ᱱᱚᱜᱼᱚᱭ ᱱᱚᱰᱮ ᱵᱚᱱ ᱥᱟᱨᱪᱟ ᱥᱟᱱᱛᱟᱲᱤ, ᱥᱟᱱᱛᱟᱲᱤ ᱚᱱᱮ ᱦᱮᱡ ᱮᱱᱟ, ᱥᱟᱱᱛᱟᱲᱤ ᱪᱮᱛᱟᱱ ᱨᱮᱧ ᱠᱞᱤᱠ ᱠᱮᱜᱼᱟ, ᱛᱟᱨᱯᱚᱨᱮ ᱠᱚᱱᱴᱤᱱᱤᱭᱩ, ᱚᱱᱟ ᱛᱟᱭᱚᱢ ᱱᱤᱛᱚᱜ ᱱᱚᱜᱼᱚᱭ ᱴᱟᱥᱠ ᱦᱮᱡ ᱮᱱᱟ, tell us correct incorrect impact, ᱱᱚᱜᱼᱚᱭ 0 ᱠᱚᱱᱴᱨᱤᱵᱤᱭᱩᱥᱚᱱ᱾ ᱱᱚᱰᱮ ᱦᱚᱸ ᱟᱯᱮ ᱯᱮ ᱴᱨᱟᱱᱥᱞᱮᱥᱚᱱ ᱞᱮᱠᱷᱟᱱ ᱫᱚ ᱟᱯᱮᱭᱟᱜ ᱠᱚᱱᱴᱨᱤᱵᱤᱭᱩᱥᱚᱱ ᱦᱤᱡᱩᱜᱼᱟ᱾ ᱟᱹᱰᱤᱜᱟᱱ ᱴᱟᱥᱠ ᱢᱮᱱᱟᱜᱼᱟ᱾ ᱚᱱᱟ ᱥᱮᱱᱴᱮᱱᱥ ᱚᱞ ᱪᱤᱠᱤ ᱛᱮᱦᱚᱸ ᱤᱭᱟᱹ ᱠᱟᱱᱟ, ᱚᱱᱟ ᱤᱝᱞᱤᱥ ᱛᱮᱯᱮ ᱴᱨᱟᱱᱥᱞᱮᱥᱚᱱᱟ, ᱛᱟᱨᱯᱚᱨᱮ ᱤᱝᱞᱤᱥ ᱥᱮᱱᱴᱮᱱᱥ ᱦᱚᱸ ᱦᱤᱡᱩᱜᱼᱟ, ᱚᱱᱟ ᱚᱞ ᱪᱤᱠᱤ ᱛᱮᱯᱮ ᱤᱭᱟᱹ, ᱱᱚᱜᱼᱚᱭ ᱦᱮᱡ ᱮᱱᱟ, ᱱᱚᱜᱼᱚ ᱱᱚᱝᱠᱟ ᱦᱤᱡᱩᱜᱼᱟ᱾ ᱱᱚᱰᱮ ᱟᱯᱮ ᱚᱠᱟ ᱫᱚ ᱠᱚᱨᱮᱠᱴ ᱠᱟᱱᱟ, ᱚᱠᱟ ᱫᱚ ᱤᱱᱠᱚᱨᱮᱠᱴ᱾ ᱡᱩᱫᱤ ᱠᱚᱨᱮᱠᱴ ᱜᱮᱭᱟ ᱥᱮᱱᱴᱮᱱᱥ, ᱮᱱᱠᱷᱟᱱ ᱫᱚ ᱠᱚᱨᱮᱠᱴ ᱨᱮᱵᱚᱱ ᱚᱛᱟᱭ ᱢᱟ, ᱠᱞᱤᱠ ᱢᱟ᱾ ᱟᱨ ᱡᱩᱫᱤ ᱱᱚᱣᱟ ᱦᱚᱸ ᱵᱟᱵᱚᱱ ᱱᱚᱝᱠᱟ ᱜᱮ 10 ᱜᱚᱴᱟᱝ ᱥᱮᱱᱴᱮᱱᱥ ᱴᱟᱥᱠ ᱠᱚᱢᱯᱞᱤᱴ ᱦᱩᱭᱩᱜᱼᱟ᱾ ᱚᱱᱟ ᱛᱟᱭᱚᱢ ᱰᱚᱱ ᱵᱚᱱ ᱠᱞᱤᱠᱟ᱾ ᱡᱩᱫᱤ ᱡᱟᱦᱟᱸᱭ ᱵᱟᱵᱚᱱ ᱜᱟᱱᱟ, ᱥᱠᱤᱯ ᱦᱚᱸᱵᱚᱱ ᱥᱠᱤᱯ ᱫᱟᱲᱮᱭᱟᱜᱼᱟ᱾ ᱱᱤᱛᱚᱜ ᱫᱚᱵᱚᱱ ᱰᱚᱱ ᱞᱮᱜᱮ᱾ ᱰᱚᱱ ᱪᱮᱛᱟᱱ ᱨᱮ ᱚᱛᱟ ᱛᱟᱭᱚᱢ ᱱᱤᱡᱮᱨ ᱱᱤᱡᱮᱨᱟᱜ ᱠᱚᱱᱴᱨᱤᱵᱤᱭᱩᱥᱚᱱ ᱵᱚᱱ ᱧᱮᱞ ᱫᱟᱲᱮᱭᱟᱜᱼᱟ᱾ ᱟᱹᱞᱤᱧᱟᱜ ᱠᱚᱱᱴᱨᱤᱵᱤᱭᱩᱥᱚᱱ 48, ᱱᱚᱰᱮ ᱞᱤᱧ ᱚᱛᱟ ᱞᱮᱠᱷᱟᱱ ᱜᱮ 39 ᱠᱚᱨᱮᱠᱴ ᱤᱱᱠᱚᱨᱮᱠᱴ ᱞᱤᱧ ᱤᱭᱟᱹ ᱟᱠᱟᱫᱼᱟ ᱟᱨ ᱟᱨᱮ ᱜᱚᱴᱟᱝ ᱫᱚ ᱞᱤᱧ ᱴᱨᱟᱱᱥᱞᱮᱥᱚᱱ ᱟᱠᱟᱫᱼᱟ᱾ ᱟᱵᱚ ᱥᱟᱱᱛᱟᱲᱤ ᱠᱚᱢᱤᱭᱩᱱᱤᱴᱤ ᱴᱳᱴᱟᱞ 48,000 ᱠᱚ ᱣᱟᱨᱰ ᱠᱚ, ᱥᱮᱱᱴᱮᱱᱥ ᱠᱚ ᱱᱚᱝᱠᱟ ᱠᱚ ᱴᱟᱥᱠ ᱠᱚ ᱠᱚᱢᱯᱞᱤᱴ ᱟᱠᱟᱫᱼᱟ᱾ ᱱᱚᱣᱟ ᱫᱚ ᱟᱵᱚ ᱥᱟᱱᱟᱢ ᱥᱟᱱᱛᱟᱲ ᱵᱚᱭᱦᱟ ᱢᱤᱥᱤ ᱠᱚ ᱥᱟᱱᱟᱢ ᱦᱚᱲᱟᱜ ᱟᱺᱜᱤᱵᱷᱟᱨ ᱟᱨ ᱵᱟᱝ ᱨᱮᱥᱯᱚᱱᱥᱤᱵᱤᱞᱤᱴᱤ ᱠᱟᱱᱟ᱾ ᱚᱱᱟᱛᱮ ᱥᱟᱱᱟᱢ ᱦᱚᱲ ᱠᱚᱛᱮ ᱱᱚᱣᱟ ᱵᱚᱱ ᱠᱤᱥᱟᱹᱬ ᱢᱟ ᱟᱵᱚᱣᱟᱜ ᱥᱟᱱᱛᱟᱲᱤ ᱣᱟᱨᱰ ᱠᱚ, ᱥᱮᱱᱴᱮᱱᱥ ᱠᱚ᱾ ᱮᱱᱠᱷᱟᱱ ᱜᱩᱜᱩᱞ ᱥᱟᱭᱤᱴ ᱨᱮ ᱪᱟᱞᱟᱣ ᱠᱟᱛᱮ ᱟᱵᱚ ᱥᱟᱱᱛᱟᱲᱤ, ᱱᱚᱣᱟ ᱤᱝᱞᱤᱥ ᱠᱷᱚᱱ ᱥᱟᱱᱛᱟᱲᱤ ᱚᱞᱪᱤᱠᱤ ᱛᱮᱵᱚᱱ ᱴᱨᱟᱱᱥᱞᱮᱥᱚᱱ ᱵᱚᱱ ᱧᱟᱢ ᱫᱟᱲᱮᱭᱟᱜᱼᱟ ᱟᱹᱰᱤ ᱟᱞᱜᱟ ᱛᱮ᱾ ᱥᱟᱱᱟᱢ ᱵᱚᱭᱦᱟ ᱢᱤᱥᱤ ᱠᱚ ᱱᱚᱣᱟ ᱦᱟᱹᱴᱤᱧ ᱛᱟᱵᱚᱱ ᱯᱮ, ᱠᱩᱥᱤᱭᱟᱜ ᱠᱟᱱ ᱠᱷᱟᱱ ᱞᱟᱭᱤᱠ ᱛᱟᱵᱚᱱ ᱯᱮ᱾ ᱡᱚᱦᱟᱨ᱾